ᱜᱟᱹᱰᱤ ᱦᱮᱡ ᱮᱱ ᱛᱟᱞᱮᱭᱟ᱾ ᱦᱳᱭ, ᱱᱚᱣᱟ ᱛᱮᱠᱚ ᱤᱫᱤ ᱞᱮᱭᱟ᱾ ᱱᱚᱜᱼᱚᱭ ᱜᱟᱹᱰᱤ ᱦᱮᱡ ᱮᱱᱟ, ᱟᱨ ᱦᱚᱸᱜᱼᱚᱭ ᱞᱮ ᱛᱤᱸᱜᱩ ᱟᱠᱟᱱᱟ ᱡᱚᱛᱚ᱾ ᱦᱮᱸ ᱥᱟᱨ, ᱜᱟᱹᱰᱤ ᱪᱚᱞᱚ᱾ ᱟᱫᱚᱞᱮ ᱱᱤᱛᱚᱜ ᱫᱚᱞᱮ ᱪᱟᱞᱟᱜᱼᱟ, ᱡᱟᱦᱟᱸ ᱴᱷᱮᱱ ᱱᱟᱴᱚᱠ ᱦᱩᱭᱩᱜ ᱠᱟᱱᱟ ᱚᱸᱰᱮ᱾ ᱛᱟᱦᱞᱮ ᱪᱚᱞᱚ, ᱪᱟᱞᱟᱣ ᱞᱮᱱ ᱜᱮᱵᱚᱱ᱾ সমিতি কলকাতা থেকে এসেছেন। তারা তৃতীয় স্থান অধিকার করেছেন একাঙ্ক নাটক প্রতিযোগিতায়। আপনি ছেড়ে দিন, তাড়াতাড়ি ছাড়ুন, পাইলে মুখটা আসবে না, মুখটা আসবে না সবাই। এবার বিচারকদের বিচারে যেই দল দ্বিতীয় স্থান অধিকার করেছেন, দ্বিতীয় স্থান অধিকার করেছেন। 2003 ᱥᱟᱞᱮ ᱨᱮ ᱯᱚᱱᱚᱛ ᱥᱚᱨᱠᱟᱨ ᱦᱚᱛᱮᱡ ᱛᱮ ᱥᱟᱯᱲᱟᱣ ᱞᱮᱱ ᱯᱚᱱᱚᱛ ᱛᱷᱚᱠ ᱨᱮᱭᱟᱜ ᱢᱤᱫ ᱠᱤᱛᱟᱹ ᱜᱟᱭᱟᱱ ᱦᱮᱯᱨᱟᱣ ᱨᱮ ᱟᱞᱮ ᱟᱫᱚᱨᱥᱚ ᱯᱚᱞᱞᱤ ᱟᱹᱫᱤᱵᱟᱹᱥᱤ ᱢᱚᱦᱤᱞᱟ ᱩᱱᱱᱚᱭᱚᱱ ᱥᱚᱢᱤᱛᱤ ᱛᱮᱥᱟᱨ ᱴᱷᱟᱶ ᱞᱮ ᱦᱟᱢᱮᱴ ᱠᱮᱫᱟ᱾ ᱱᱤᱭᱟᱹ ᱥᱮᱨᱢᱟ ᱨᱮ ᱥᱚᱨᱮᱥ ᱜᱟᱭᱱᱟᱦᱟᱨ ᱢᱮᱱᱫᱚ ᱚᱵᱷᱤᱱᱮᱛᱨᱤ ᱞᱮᱠᱟᱛᱮ ᱟᱞᱮ ᱢᱚᱦᱤᱞᱟ ᱥᱚᱢᱤᱛᱤ ᱨᱮᱱ ᱜᱮ ᱢᱟᱱᱚᱛᱤᱭᱟᱹ ᱢᱟᱱᱚᱥᱤ ᱦᱟᱸᱥᱫᱟᱜ ᱯᱳᱭᱞᱳ ᱴᱷᱟᱶ ᱮ ᱦᱟᱢᱮᱴ ᱠᱮᱫᱟ᱾ ᱟᱯᱮ ᱠᱚᱣᱟᱜ ᱜᱚᱲᱚ ᱥᱚᱯᱚᱦᱚᱫ ᱟᱨ ᱫᱟᱭᱟ ᱫᱩᱞᱟᱹᱲ ᱱᱚᱝᱠᱟ ᱜᱮ ᱛᱟᱦᱮᱸ ᱠᱚᱜ ᱢᱟ ᱵᱟᱲᱮ᱾ এটা পেয়েছি অনেক। ᱱᱚᱜᱼᱚᱭ ᱛᱩᱞᱟᱹᱣ ᱫᱟ᱾ ᱢᱟᱱᱮ ᱩᱱᱟᱹᱜ ᱞᱮ ᱧᱟᱢ ᱟᱠᱟᱫᱼᱟ, ᱢᱟᱱᱮ ᱥᱟᱵ ᱛᱮᱦᱚᱸ ᱵᱟᱞᱮ ᱫᱟᱲᱮᱭᱟᱜ ᱠᱟᱱᱟ᱾ ᱦᱮᱸ, ᱦᱩᱭ ᱛᱟᱞᱮ ᱥᱨᱮᱥᱴᱷᱚ ᱚᱵᱷᱤᱱᱮᱛᱨᱤ, ᱡᱟᱦᱟᱸ ᱫᱚ ᱯᱷᱟᱥᱴ ᱮᱱ ᱛᱟᱞᱮᱭᱟ᱾ ᱦᱳᱭ, ᱮᱠᱫᱚᱢ 15,000 ᱴᱟᱠᱟ ᱠᱚᱲ ᱠᱚᱲᱮ ᱧᱟᱢ ᱠᱮᱫ ᱛᱟᱞᱮᱭᱟ᱾ ᱮᱭ, ᱚᱠᱟ ᱨᱮᱠᱚ ᱠᱳᱞ ᱟᱫᱟ? ᱮᱠᱟᱣᱩᱱᱴ ᱨᱮ, ᱮᱠᱟᱣᱩᱱᱴ ᱨᱮ᱾ ᱟᱪᱪᱷᱟ, ᱮᱠᱟᱣᱩᱱᱴ ᱨᱮᱫᱚ ᱤᱭᱟᱹ ᱵᱟᱠᱚ ᱠᱚᱭ ᱞᱮᱫ ᱫᱚ? ᱦᱮᱸ? ᱮᱠᱟᱣᱩᱱᱴ ᱱᱟᱢᱵᱟᱨ ᱠᱚᱫᱚ? ᱱᱚᱣᱟ ᱫᱚ ᱡᱤᱛᱠᱟᱹᱨ ᱨᱮᱱᱟᱜ ᱢᱤᱥᱴᱤ᱾ ᱡᱤᱛᱠᱟᱹᱨ ᱨᱮᱱᱟᱜ ᱢᱤᱥᱴᱤ ᱟᱞᱮ ᱱᱩᱭ ᱮᱠᱫᱚᱢ ᱱᱟᱭᱤᱠᱟ ᱵᱮᱥᱴ᱾ ᱦᱮᱸ, ᱟᱛᱟᱝ ᱫᱟᱨᱟᱢ᱾ ᱟᱛᱟᱝ ᱫᱟᱨᱟᱢ ᱨᱮ ᱡᱟᱦᱟᱸ ᱥᱚᱨᱮᱥ᱾ ᱟᱨ ᱚᱠᱚᱭᱮ ᱮᱢᱟᱭ ᱠᱟᱱᱟ ᱩᱱᱤᱭᱟᱜ ᱟᱨ ᱚᱠᱚᱭᱮ ᱮᱢᱟᱭ ᱠᱟᱱᱟᱭ, ᱱᱩᱭ ᱫᱚ ᱦᱩᱭᱩᱜ ᱠᱟᱱᱟᱭ ᱥᱟᱱᱛᱟᱲᱤ ᱱᱤᱭᱩᱡᱽ ᱪᱮᱱᱮᱞ ᱨᱮᱱ ᱮᱰᱤᱴᱚᱨ᱾ ᱧᱮᱞᱮ ᱠᱟᱱ ᱜᱮᱭᱟ ᱯᱮ? ᱦᱳᱭ, ᱚᱵᱚᱱᱤᱠᱟᱱᱛᱚ ᱢᱩᱨᱢᱩ, ᱴᱷᱤᱠᱟᱹᱭ ᱜᱮᱭᱟ ᱯᱮ ᱥᱟᱱᱟᱢ ᱜᱮ᱾ ᱟᱨ ᱦᱚᱸᱜᱼᱚᱭ ᱨᱟᱹᱥᱠᱟᱹ ᱛᱮ ᱠᱩᱥᱤ ᱛᱮ ᱥᱴᱮᱥᱚᱱ ᱨᱮᱜᱮ ᱮᱠᱫᱚᱢ ᱞᱟᱹᱰᱩ ᱟᱛᱮ ᱥᱮᱴᱮᱨ ᱟᱠᱟᱱᱟᱭ ᱟᱛᱟᱝ ᱫᱟᱨᱟᱢ᱾ ᱞᱚᱞᱚ ᱞᱚᱞᱚ ᱞᱟᱹᱰᱩ᱾ ᱟᱫᱚ ᱴᱟᱭᱤᱢ ᱱᱤᱛᱚᱜ ᱫᱚ 12ᱴᱟ ᱵᱟᱡᱟᱜ ᱠᱟᱱᱟ᱾ ᱧᱤᱫᱟᱹ 12ᱴᱟ ᱵᱟᱡᱟᱜ ᱠᱟᱱᱟ᱾ ᱧᱤᱫᱟᱹ 12ᱴᱟ᱾ ᱱᱟᱛᱮ, ᱱᱟᱛᱮ, ᱱᱟᱛᱮ ᱦᱤᱡᱩᱜ ᱵᱮᱱ, ᱱᱟᱛᱮ, ᱱᱟᱛᱮ᱾ ᱛᱟᱞᱟ, ᱛᱟᱞᱟ᱾ ᱱᱚᱣᱟ ᱫᱚ ᱮᱢ ᱯᱮ ᱥᱮ, ᱱᱚᱣᱟ ᱯᱮ ᱮᱢᱟ᱾ ᱱᱚᱣᱟ ᱫᱚ ᱱᱚᱜᱼᱚᱭ ᱴᱨᱚᱯᱷᱤ᱾ ᱴᱨᱚᱯᱷᱤ᱾ ᱴᱨᱚᱯᱷᱤ ᱟᱨ ᱚᱱᱟ ᱢᱮᱢᱮᱱᱴᱳ, ᱢᱮᱢᱮᱱᱴᱳ᱾ ᱥᱮᱞᱤᱵᱨᱮᱥᱚᱱ ᱫᱚ ᱦᱟᱸᱜ ᱪᱟᱹᱞᱩ ᱜᱮ ᱛᱟᱦᱮᱱᱟ᱾ ᱱᱤᱛᱚᱜ ᱛᱟᱞᱟ ᱧᱤᱫᱟᱹ ᱱᱤᱛᱚᱜ ᱞᱮ ᱥᱮᱞᱤᱵᱨᱮᱥᱚᱱ ᱫᱟ᱾ ᱴᱷᱤᱠ ᱜᱮᱭᱟ, ᱴᱷᱤᱠ ᱜᱮᱭᱟ, ᱳᱠᱮ᱾ ᱢᱟ, ᱢᱟ, ᱠᱷᱩᱞᱟᱹᱣ ᱯᱮ, ᱢᱟ, ᱠᱷᱩᱞᱟᱹᱣ ᱯᱮ, ᱟᱢ, ᱢᱟ, ᱠᱷᱩᱞᱟᱹᱣ ᱢᱮ, ᱠᱷᱩᱞᱟᱹᱣ ᱠᱟᱛᱮ ᱮᱢᱟ ᱠᱚᱢ, ᱢᱟ, ᱢᱟ᱾ ᱱᱚᱣᱟ ᱫᱚ ᱠᱩᱥᱤ ᱵᱟᱝ ᱥᱟᱢᱵᱲᱟᱣ ᱨᱮᱱᱟᱜ ᱠᱷᱟᱹᱛᱤᱨ᱾ ᱢᱟ᱾ ᱢᱮᱢᱮᱱᱴᱳ ᱢᱮᱥᱟ ᱞᱮᱠᱷᱟᱱ ᱚᱠᱟ ᱥᱮᱫ ᱛᱮ ᱯᱟᱹᱰᱩᱠᱚᱜᱼᱟ? ᱢᱟ ᱱᱚᱣᱟ ᱞᱟᱹᱭᱟᱹᱧ ᱯᱮ᱾ ᱢᱟ᱾ ᱠᱷᱩᱞᱟᱹᱣ᱾ ᱚᱱᱟ ᱤᱭᱟᱹ, ᱚᱨ ᱢᱮ᱾ ᱟᱹᱰᱤ ᱠᱩᱥᱤ, ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱟᱨ ᱵᱟᱝ ᱠᱩᱥᱤ᱾ ᱟᱫᱚ ᱱᱤᱛᱚᱜ ᱫᱚ ᱚᱨᱟᱹᱧ? ᱳᱭᱨᱚᱠᱚᱢ ᱱᱚᱭ, ᱮᱭᱨᱚᱠᱚᱢ᱾ ᱯᱩᱞ᱾ ᱱᱚᱣᱟ ᱞᱟᱹᱲᱦᱟᱹᱭ ᱡᱟᱹᱨᱤ ᱛᱟᱦᱮᱱ ᱛᱟᱯᱮ ᱢᱟ᱾ ᱟᱭ ᱛᱚᱨᱟ ᱞᱟᱹᱰᱩ, ᱱᱚᱜᱼᱚᱭ ᱛᱚᱨᱟ ᱧᱮᱞ ᱢᱮ, ᱞᱟᱹᱰᱩ, ᱛᱤᱱᱟᱹᱜ ᱪᱮᱦᱨᱟ ᱨᱚᱥᱚᱜᱚᱞᱞᱟ᱾ ᱞᱟᱹᱰᱩ᱾ ᱥᱤᱵᱤᱞ ᱜᱮ ᱧᱮᱞᱚᱜ ᱠᱟᱱᱟ᱾ ᱟᱦ, ᱟᱦ, ᱮᱴᱟᱜ ᱜᱮ᱾ ᱮᱴᱟᱜ ᱜᱮ, ᱮᱴᱟᱜ ᱜᱮ᱾ ᱛᱤ ᱟᱹᱨᱩᱵ ᱧᱚᱜᱚᱜ ᱵᱮᱱ ᱠᱚᱴᱟ ᱠᱟᱹᱴᱩᱵ᱾ ᱟᱨᱮ, ᱛᱤ ᱟᱹᱨᱩᱵ ᱧᱚᱜᱚᱜ ᱵᱮᱱ ᱠᱚᱴᱟ ᱠᱟᱹᱴᱩᱵ᱾ ᱮᱭ ᱛᱚ ᱪᱚᱞ, ᱮᱭ ᱛᱚ ᱪᱚᱞ᱾ ᱦᱮᱸ? ᱫᱟᱜ ᱫᱚ ᱦᱮᱱᱟᱜᱼᱟ᱾ ᱱᱚᱜᱼᱚᱭ ᱱᱩᱠᱩ ᱞᱮ ᱛᱤᱸᱜᱩ ᱡᱟᱣᱨᱟ ᱟᱠᱟᱱᱟ᱾ ᱟᱨᱚ ᱠᱤᱪᱷᱩ ᱫᱚ ᱞᱟᱦᱟ ᱛᱮᱠᱚ ᱫᱟᱹᱲ ᱠᱮᱫᱟ᱾ ᱫᱮᱱ ᱤᱧ ᱚᱱᱟ ᱫᱚ ᱤᱧ ᱢᱚᱪᱟ ᱨᱮ ᱮᱢ ᱟᱢ ᱜᱮ ᱞᱟᱦᱟ ᱞᱟᱦᱟ ᱨᱮ᱾ ᱛᱩᱞᱟᱹ, ᱛᱩᱞᱟᱹ ᱢᱮ, ᱛᱩᱞᱟᱹ ᱢᱮ, ᱪᱷᱚᱵᱤ ᱛᱩᱞᱟᱹ ᱢᱮ᱾ ᱚᱱᱟ ᱫᱚ ᱛᱩᱞᱟᱹᱣ ᱢᱮ᱾ ᱢᱟ᱾ Phone, phone, phone. ᱱᱚᱜᱼᱚᱭ ᱞᱮ ᱡᱚᱢ ᱦᱚᱪᱚᱭᱮ ᱠᱟᱱᱟ᱾ ᱱᱟᱭᱤᱠᱟ ᱵᱟᱝ? ᱛᱟᱨᱯᱚᱨᱮ ᱨᱟᱭᱫᱟ, ᱚᱱᱚᱞᱤᱭᱟᱹ᱾ ᱚᱱᱚᱞᱤᱭᱟᱹ, ᱚᱱᱚᱞᱤᱭᱟᱹ, ᱩᱱᱤ ᱫᱚ ᱚᱱᱚᱞᱤᱭᱟᱹ᱾ ᱟᱨ ᱟᱨ ᱱᱚᱝᱠᱟ ᱜᱮ ᱟᱨᱚ ᱫᱚᱢᱮ ᱚᱞ ᱢᱮ᱾ ᱟᱪᱪᱷᱟ᱾ ᱟᱫᱚ ᱟᱨ ᱦᱳᱭ, ᱡᱚᱛᱚ ᱜᱮ᱾ ᱡᱟ, ᱡᱟ, ᱛᱷᱟᱹᱲᱤ ᱡᱟ᱾ ᱫᱚ, ᱫᱚ᱾ ᱫᱚ, ᱫᱚ, ᱰᱟᱠᱛᱟᱨ, ᱰᱟᱠᱛᱟᱨ᱾ ᱱᱩᱭ ᱫᱚ ᱮᱥᱤᱥᱴᱮᱱᱴ ᱥᱮᱠᱨᱮᱴᱟᱨᱤ᱾ ᱦᱮᱸ, ᱮᱥᱤᱥᱴᱮᱱᱴ ᱥᱮᱠᱨᱮᱴᱟᱨᱤ ᱫᱚ ᱵᱟᱝ, ᱰᱟᱭᱨᱮᱠᱴᱚᱨ ᱞᱟᱹᱭ ᱢᱮ ᱱᱚᱰᱮ ᱫᱚ᱾ ᱦᱳᱭ᱾ ᱟᱹᱭᱩᱨᱤᱡ ᱛᱟᱞᱮ ᱱᱚᱰᱮ ᱱᱟᱛᱮ, ᱡᱟᱦᱟᱸᱭ ᱟᱹᱭᱩᱨ ᱫᱚ ᱵᱟᱝ᱾ ᱜᱚᱲᱚ, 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 ᱜᱚᱲᱚᱭ, ᱜᱚᱲᱚᱭ᱾ ᱰᱟᱭᱨᱮᱠᱴᱚᱨ ᱞᱟᱹᱭ ᱢᱮ᱾ ᱱᱩᱭ ᱫᱚ ᱰᱟᱭᱨᱮᱠᱴᱚᱨ᱾ ᱤᱧᱟᱝ ᱟᱨ ᱢᱤᱫᱴᱟᱝ᱾ ᱤᱧᱟᱝ ᱟᱨ ᱢᱤᱫᱴᱟᱝ᱾ ᱵᱟᱨᱭᱟ ᱠᱟᱛᱮ, ᱵᱟᱨᱭᱟ ᱠᱟᱛᱮ᱾ ᱱᱩᱭ ᱦᱚᱸ ᱢᱤᱫᱴᱟᱝ ᱚᱝᱥᱚᱜᱨᱚᱦᱚᱱ, ᱱᱩᱭ ᱦᱚᱸ ᱢᱤᱫᱴᱟᱝ ᱨᱳᱞ ᱠᱟᱫ ᱛᱟᱞᱮᱭᱟ᱾ ᱪᱮᱫ ᱪᱚ? ᱟᱨᱚ ᱢᱮᱢᱮᱱᱴᱳ ᱠᱚ ᱛᱟᱦᱮᱸᱭᱮᱱ ᱜᱮᱭᱟ ᱵᱮᱜᱽ ᱨᱮ᱾ ᱱᱩᱭ ᱦᱚᱸ ᱢᱤᱫᱴᱟᱝ ᱢᱮᱰᱟᱢ ᱛᱟᱞᱮ, ᱠᱤᱥᱟᱹᱬ ᱵᱩᱰᱷᱤ᱾ ᱟᱨ ᱦᱟᱱᱦᱟᱨ ᱵᱩᱰᱷᱤ, ᱦᱟᱱᱦᱟᱨ ᱵᱩᱰᱷᱤ ᱱᱩᱭ ᱫᱚ᱾ ᱮᱴᱟᱜ ᱜᱮ ᱱᱩᱭ ᱦᱚᱸᱭ ᱮᱢ ᱟᱠᱟᱫᱼᱟ ᱨᱳᱞ᱾ ᱟᱨ ᱱᱩᱭ ᱰᱟᱠᱛᱟᱨ, ᱰᱟᱠᱛᱟᱨ᱾ ᱢᱤᱫᱴᱟᱝ, ᱢᱤᱫᱴᱟᱝ᱾ ᱟᱪᱪᱷᱟ, ᱱᱩᱭ ᱫᱚ ᱰᱟᱠᱛᱟᱨ ᱠᱟᱱ ᱛᱟᱞᱮᱭᱟᱭ᱾ ᱱᱩᱭ᱾ ᱱᱩᱭ ᱫᱚ ᱰᱟᱠᱛᱟᱨ᱾ ᱟᱪᱪᱷᱟ, ᱟᱢ ᱟᱫᱚ ᱫᱚ ᱥᱟᱵ ᱯᱮ ᱡᱟᱦᱟᱸᱭ᱾ ᱥᱟᱵ ᱯᱮ᱾ ᱠᱮᱢᱮᱨᱟ ᱥᱟᱵ ᱯᱮ᱾ ᱦᱟᱱᱛᱮ ᱱᱚᱛᱮ ᱚᱱᱟ ᱫᱷᱟᱨᱮ ᱥᱟᱵ ᱢᱮ᱾ ᱦᱳᱭ, ᱦᱳᱭ, ᱚᱱᱟ ᱫᱷᱟᱨᱮ᱾ ᱱᱚᱛᱮ ᱛᱤ ᱟᱞᱚᱢ ᱟᱹᱜᱩᱭᱟ᱾ ᱠᱮᱢᱮᱨᱟ᱾ ᱚᱱᱟ ᱫᱷᱟᱨᱮ ᱢᱮ᱾ ᱱᱚᱜᱼᱚᱭ ᱱᱩᱭ ᱛᱟᱞᱮ ᱥᱮᱠᱨᱮᱴᱟᱨᱤ, ᱟᱞᱮ ᱢᱚᱦᱤᱞᱟ ᱥᱚᱢᱤᱛᱤ ᱨᱤᱱᱤᱡ ᱥᱮᱠᱨᱮᱴᱟᱨᱤ᱾ ᱮᱠᱫᱚᱢ, ᱮᱠᱫᱚᱢ, ᱮᱠᱫᱚᱢ ᱥᱮᱠᱨᱮᱴᱟᱨᱤ, ᱢᱮᱱᱮᱡᱟᱨ, ᱢᱟᱨᱟᱝ ᱵᱚᱦᱚᱜ, ᱡᱷᱚᱛᱚ ᱠᱤᱪᱷᱩ ᱠᱟᱱ ᱛᱟᱞᱮᱭᱟ᱾ ᱚᱠᱚᱭ? ᱵᱟᱝ, ᱩᱱᱤᱭᱟᱜ ᱩᱯᱨᱩᱢ ᱫᱚ ᱮᱢ ᱦᱩᱭ ᱠᱟᱱᱟ᱾ ᱩᱱᱤ ᱫᱚ ᱮᱥᱤᱥᱴᱮᱱᱴ ᱥᱮᱠᱨᱮᱴᱟᱨᱤ ᱟᱨ ᱱᱚᱣᱟ ᱮᱠᱟᱝᱠᱚ ᱱᱟᱴᱚᱠ ᱨᱤᱱᱤᱡ ᱰᱤᱨᱮᱠᱴᱚᱨ ᱠᱟᱱᱟᱭ᱾ ᱢᱟ ᱧᱮᱞ ᱴᱷᱤᱠᱟᱹ ᱠᱟᱠᱚ ᱛᱟᱵᱚᱱ ᱯᱮ᱾ ᱟᱨ ᱱᱩᱭ ᱫᱚ ᱦᱟᱱᱦᱟᱨ ᱠᱟᱱᱟᱭ᱾ ᱟᱨ ᱟᱞᱮ ᱟᱛᱟᱝ ᱫᱟᱨᱟᱢ ᱨᱤᱱᱤᱡ ᱫᱚ ᱱᱩᱭ ᱜᱚᱢᱠᱮ ᱠᱟᱱᱟᱭ᱾ ᱢᱟᱱᱚᱛᱟᱱ ᱱᱚᱵᱚᱱᱤᱠᱟᱱᱛᱚ ᱢᱩᱨᱢᱩ ᱨᱟᱛ 12:30 ᱥᱚᱢᱚᱭᱮ ᱫᱟᱨᱟᱢ ᱟᱠᱟᱫ ᱞᱮᱭᱟ᱾ ᱟᱫᱚᱨᱥᱚ ᱯᱚᱞᱞᱤ ᱟᱹᱫᱤᱵᱟᱹᱥᱤ ᱢᱚᱦᱤᱞᱟ ᱩᱱᱱᱚᱭᱚᱱ ᱨᱮᱱ ᱡᱟᱦᱟᱸ ᱛᱤᱱᱟᱹᱜ ᱛᱤᱨᱞᱟᱹ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱞᱟᱥᱟᱲᱦᱮᱫ ᱥᱟᱨᱦᱟᱣ ᱡᱚᱦᱟᱨ᱾ ᱛᱮᱦᱮᱧ ᱟᱭᱳ ᱦᱚᱲ ᱡᱮ ᱢᱤᱫᱴᱟᱝ ᱥᱚᱨᱠᱟᱨᱤ ᱜᱟᱭᱟᱱ ᱠᱚᱢᱯᱤᱴᱤᱥᱚᱱ ᱨᱮ ᱟᱨ ᱠᱤᱪᱷᱩ ᱫᱤᱱ ᱨᱮᱱᱟᱜ ᱥᱟᱯᱲᱟᱣ ᱛᱮ ᱱᱚᱝᱠᱟ ᱠᱟᱛᱮ ᱢᱤᱫᱴᱟᱝ ᱯᱨᱟᱭᱤᱡᱽ ᱠᱚ ᱡᱤᱛᱠᱟᱹᱨ ᱟᱹᱜᱩᱭᱟ, ᱱᱚᱣᱟ ᱫᱚ ᱦᱟᱦᱟᱲᱟᱜ ᱜᱮ ᱠᱟᱱ ᱜᱮᱭᱟ᱾ ᱟᱨ ᱱᱩᱠᱩ ᱥᱟᱱᱟᱢ ᱠᱚᱜᱮ, ᱵᱟᱝ, ᱱᱚᱣᱟ ᱫᱚ ᱥᱟᱱᱟᱢ ᱠᱚᱜᱮ ᱟᱭᱢᱟ ᱥᱟᱨᱦᱟᱣ ᱤᱧ ᱮᱢᱟ ᱠᱚ ᱠᱟᱱᱟ᱾ ᱛᱟᱭᱚᱢ ᱫᱟᱨᱟᱢ ᱨᱮ ᱱᱚᱣᱟ ᱢᱟ ᱱᱤᱭᱟᱹ ᱵᱟᱨ ᱠᱚ ᱡᱤᱛᱠᱟᱹᱨ ᱮᱱᱟ, ᱟᱨᱚ ᱥᱟᱺᱜᱤᱧ ᱡᱟᱦᱟᱸ ᱛᱤᱱᱟᱹᱜ ᱵᱟᱨ ᱜᱮ ᱦᱩᱭᱩᱜᱼᱟ᱾ ᱛᱮᱦᱮᱧ ᱫᱚ ᱠᱳᱞᱠᱟᱛᱟ ᱡᱮᱞᱟ ᱠᱷᱚᱱᱟᱜ ᱱᱩᱠᱩ ᱠᱚ, ᱠᱳᱞᱠᱟᱛᱟ ᱡᱳᱱ ᱠᱷᱚᱱᱟᱜ ᱱᱩᱠᱩ ᱠᱚ ᱨᱟᱠᱟᱵ ᱠᱟᱱᱟ, ᱦᱟᱣᱲᱟ ᱡᱮᱞᱟ ᱠᱷᱚᱱᱟᱜ ᱠᱚ ᱨᱟᱠᱟᱵ ᱦᱮᱡ ᱠᱟᱱᱟ᱾ ᱱᱤᱭᱟᱹ ᱵᱟᱨ ᱯᱳᱭᱞᱳ ᱥᱴᱮᱴ ᱨᱮᱱᱟᱜ ᱪᱟᱢᱯᱤᱭᱟᱱ ᱮᱱᱟ ᱠᱚ᱾ ᱢᱟᱱᱮ ᱱᱚᱝᱠᱟ ᱜᱮ ᱡᱩᱫᱤ ᱠᱩᱨᱩᱢᱩᱴᱩ ᱛᱟᱦᱮᱱ ᱛᱟᱠᱚᱣᱟ, ᱱᱩᱠᱩ ᱟᱨᱚ ᱠᱚ ᱨᱟᱠᱟᱵᱼᱟ, ᱱᱚᱣᱟ ᱤᱧᱟᱹᱜ ᱟᱥᱟ ᱢᱮᱱᱟᱜᱼᱟ᱾ ᱱᱚᱣᱟ ᱟᱯᱮᱭᱟᱜ ᱠᱩᱨᱩᱢᱩᱴᱩ ᱱᱚᱝᱠᱟ ᱞᱮᱛᱟᱲ ᱛᱚᱸᱜᱮ ᱛᱟᱦᱮᱱ ᱢᱟ, ᱟᱯᱮ ᱯᱮ ᱡᱤᱛᱠᱟᱹᱨᱚᱜ ᱠᱟᱱ ᱜᱮᱭᱟ ᱟᱨᱚ᱾ ᱟᱞᱮ ᱯᱟᱦᱴᱟ ᱠᱷᱚᱱ ᱟᱭᱢᱟ ᱥᱟᱨᱦᱟᱣ᱾ ᱟᱭᱢᱟ ᱥᱟᱨᱦᱟᱣ ᱜᱚᱢᱠᱮ, ᱟᱭᱢᱟ ᱥᱟᱨᱦᱟᱣ᱾ ᱢᱟ ᱠᱟᱹᱴᱤᱡ ᱞᱟᱹᱰᱩ᱾ ᱟᱪᱪᱷᱟ, ᱟᱪᱪᱷᱟ᱾ ᱜᱚᱢᱠᱮ, ᱜᱚᱢᱠᱮ᱾ ᱦᱮᱸ, ᱦᱮᱸ, ᱜᱚᱢᱠᱮ᱾ ᱵᱟᱝ, ᱵᱟᱝ, ᱡᱚᱢ ᱯᱮ, ᱡᱚᱢ ᱯᱮ, ᱡᱚᱢ ᱯᱮ᱾ ᱵᱟᱝ, ᱵᱟᱝ᱾ ᱴᱷᱤᱠ, ᱴᱷᱤᱠ, ᱴᱷᱤᱠ᱾ ᱵᱟᱝ, ᱵᱟᱝ᱾ ᱵᱟᱝ, ᱵᱟᱝ, ᱡᱚᱢ ᱯᱮ᱾ ᱟᱪᱪᱷᱟ, ᱢᱟ, ᱵᱟᱹᱵᱩ, ᱵᱟᱹᱵᱩ, ᱢᱟ, ᱠᱟᱠᱩ, ᱠᱟᱠᱩ, ᱞᱟᱹᱰᱩ ᱮᱢᱟ ᱵᱤᱱ᱾ ᱠᱟᱠᱩ? ᱟᱪᱪᱷᱟ᱾ ᱟᱨᱮ᱾ ᱳ, ᱟᱪᱪᱷᱟ, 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 ᱟᱪᱪᱷᱟ᱾ ᱟᱨᱮ᱾ ᱱᱩᱱ ᱢᱟᱨᱟᱝ ᱞᱟᱹᱰᱩ ᱨᱮᱱᱟᱜ ᱰᱤᱵᱟᱹ ᱫᱚ ᱱᱩᱭ ᱜᱚᱢᱠᱮ ᱜᱮ ᱟᱛᱮ᱾ ᱟᱞᱮ ᱛᱟᱞᱟ ᱧᱤᱫᱟᱹ ᱨᱮ ᱱᱚᱰᱮ ᱥᱴᱮᱥᱚᱱ ᱨᱮ ᱫᱟᱨᱟᱢ ᱟᱠᱟᱫ ᱞᱮᱭᱟ᱾ ᱱᱚᱣᱟ ᱞᱟᱹᱰᱩ ᱨᱮᱱᱟᱜ ᱰᱟᱵᱵᱟ ᱛᱮ ᱱᱩᱭ ᱜᱮ, ᱱᱩᱭ ᱜᱚᱢᱠᱮ ᱫᱟᱨᱟᱢ ᱟᱠᱟᱫ ᱞᱮᱭᱟᱭ᱾ ᱴᱷᱤᱠ ᱜᱮᱭᱟ᱾ ᱟᱨ ᱱᱩᱭ ᱜᱚᱢᱠᱮ, ᱱᱩᱭ ᱦᱚᱸ ᱟᱹᱰᱤ ᱜᱟᱱ ᱥᱟᱯᱳᱨᱴ ᱟᱠᱟᱫ ᱞᱮᱭᱟ᱾ ᱱᱩᱭᱟᱜ ᱥᱟᱯᱳᱨᱴ ᱵᱟᱝ ᱛᱟᱦᱮᱸ ᱞᱮᱱᱠᱷᱟᱱ, ᱜᱚᱲᱚ, ᱤᱭᱟᱹ ᱞᱮᱠᱟ, ᱦᱮᱸ, ᱥᱩᱛᱩᱜ ᱟᱠᱟᱫ ᱞᱮᱭᱟ᱾ ᱥᱩᱛᱩᱜ ᱟᱠᱟᱫ ᱞᱮᱭᱟ, ᱮᱠᱫᱚᱢ ᱜᱟᱨᱡᱮᱱ ᱞᱮᱠᱟ᱾ ᱢᱤᱫᱴᱮᱱ ᱜᱟᱨᱡᱮᱱ ᱞᱮᱠᱟ ᱦᱚᱨ ᱫᱤᱥᱟᱹ ᱩᱫᱩᱜ ᱠᱟᱛᱮ ᱡᱟᱦᱟᱸ ᱨᱮᱜᱮ ᱞᱮ ᱪᱟᱞᱟᱜᱼᱟ ᱤᱫᱤ ᱞᱮᱭᱟ, ᱱᱚᱰᱮ ᱦᱚᱸ ᱤᱫᱤ ᱟᱠᱟᱫ ᱞᱮᱭᱟ᱾ ᱚᱱᱟᱛᱮ ᱜᱚᱢᱠᱮ ᱟᱹᱰᱤ ᱜᱟᱱ ᱥᱟᱨᱦᱟᱣ᱾ ᱜᱚᱢᱠᱮ, ᱡᱟᱦᱟᱱᱟᱜ ᱟᱹᱵᱤᱱᱟᱜ ᱟᱹᱵᱤᱱ ᱵᱤᱱ ᱞᱟᱹᱭᱟ? ᱵᱟᱝᱟ, ᱱᱤᱭᱟᱹ ᱛᱟᱞᱟ ᱧᱤᱫᱟᱹ ᱟᱫᱚ ᱱᱤᱛᱚᱝ ᱫᱚ ᱵᱟᱵᱚᱱ ᱜᱟᱞᱢᱟᱨᱟᱣᱟ, ᱟᱨ ᱟᱪᱪᱷᱟ, ᱴᱷᱤᱠ ᱟᱪᱷᱮ, ᱛᱟᱭᱚᱢ ᱫᱟᱨᱟᱢ ᱟᱨᱦᱚᱸ᱾